ᱱᱤᱛᱚᱜ ᱦᱚᱸ ᱯᱩᱨᱟᱹ ᱞᱚᱦᱚᱫ ᱮᱱᱟ᱾ ᱢᱮᱛᱟᱭ ᱠᱟᱹᱱᱟᱹᱧ ᱵᱟᱝ ᱩᱢᱩᱞ ᱞᱮᱱᱟ, ᱛᱚ ᱞᱟᱹᱭᱟ ᱟᱛᱨᱟ ᱦᱚᱨ ᱨᱮ ᱫᱟᱜ᱾ ᱚᱱᱛᱮ ᱵᱟᱲᱜᱮ ᱥᱮᱫ ᱨᱮ ᱛᱟᱦᱮᱱ ᱢᱤᱫᱴᱟᱝ ᱠᱟᱵᱽᱡᱤ ᱫᱟᱨᱮᱧ ᱨᱚᱦᱚᱭ ᱟᱠᱟᱫᱼᱟ, ᱦᱟᱯᱮ ᱥᱮᱧ᱾ ᱩᱛᱩ ᱡᱤᱞ ᱠᱚ ᱥᱟᱨᱮᱡ ᱜᱚᱫᱚᱜ ᱠᱷᱟᱱ, ᱵᱟᱠᱷᱟᱱ ᱦᱟᱹᱠᱩ ᱠᱚ ᱟᱹᱜᱩ, ᱫᱟᱹᱞ ᱠᱚ, ᱦᱟᱹᱠᱩ ᱠᱚ᱾ ᱥᱟᱱᱟᱢ ᱠᱚᱜᱮ ᱡᱚᱦᱟᱨ᱾ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ᱾ ᱟᱨ ᱤᱧ ᱦᱚᱸ ᱱᱚᱜᱼᱚᱭ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ 7ᱴᱟ ᱦᱩᱭᱱᱟ᱾ ᱛᱤᱱᱟᱹᱜ ᱴᱟᱭᱤᱢ ᱦᱩᱭᱱᱟ? ᱱᱤᱛᱚᱜ ᱚᱱᱟ ᱚᱠᱛᱚ 7:30ᱴᱟ ᱦᱩᱭ ᱜᱚᱫ ᱮᱱᱟ᱾ ᱟᱨ ᱱᱩᱭ ᱫᱚ ᱱᱚᱛᱮ ᱨᱮ ᱫᱟᱠᱟᱭ ᱡᱚᱡᱚᱢ ᱠᱟᱱᱟ᱾ ᱡᱚᱦᱟᱨ ᱜᱮ᱾ ᱛᱮᱦᱮᱧᱟᱜ ᱩᱛᱩ ᱫᱚ ᱪᱮᱫ ᱠᱟᱱᱟ? ᱢᱩᱱᱜᱟᱹ ᱟᱲᱟᱜ᱾ ᱦᱮᱞᱛᱟ ᱟᱨ ᱢᱩᱱᱜᱟᱹ ᱟᱲᱟᱜ᱾ ᱟᱨ ᱤᱧ ᱢᱟᱛᱚ ᱦᱮᱞᱛᱟ ᱵᱟᱹᱧ ᱡᱚᱢ ᱜᱮᱭᱟ, ᱚᱱᱟ ᱠᱷᱟᱹᱛᱤᱨ ᱱᱤᱭᱟᱹ ᱵᱤᱞᱟᱹᱛᱤ ᱱᱤᱭᱟᱹ ᱱᱟᱦᱟᱜ ᱨᱟᱯᱟᱜ ᱡᱚᱢᱟᱹᱧ, ᱵᱟᱝᱠᱷᱟᱱ ᱩᱛᱩ ᱟᱨ ᱤᱱᱟᱹ ᱥᱟᱶ ᱜᱮ ᱡᱚᱢᱟᱹᱧ ᱛᱮᱦᱮᱧ ᱫᱚ᱾ ᱟᱨ ᱟᱡ ᱫᱚ ᱯᱩᱨᱟᱹ ᱥᱩᱠᱨᱤ ᱞᱮᱠᱟ ᱞᱟᱥᱚᱜ ᱪᱷᱩᱴᱟᱹᱣ ᱠᱟᱱᱟᱭ᱾ ᱦᱮᱞᱛᱟ ᱢᱟᱛᱚ ᱢᱟᱫ ᱢᱟᱫ ᱜᱮ ᱥᱚ, ᱚᱱᱟ ᱪᱤᱠᱟᱹ ᱵᱟᱝ ᱡᱚᱢᱟᱹᱧ᱾ ᱟᱨ ᱵᱟᱹᱧ ᱯᱟᱹᱨᱠᱟᱹᱣ ᱟᱠᱟᱱ ᱜᱮᱭᱟ ᱡᱚᱢ ᱦᱚᱸ᱾ ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱦᱚᱲ ᱤᱧ ᱟᱛᱟᱝ ᱫᱟᱨᱟᱢᱮᱫ ᱯᱮ ᱛᱟᱵᱚᱱᱟᱹᱧ᱾ ᱟᱨ ᱢᱟ ᱛᱚᱵᱮ ᱠᱷᱟᱱ ᱡᱚᱛᱚ ᱦᱚᱲ ᱜᱮ ᱛᱮᱦᱮᱧᱟᱜ ᱵᱞᱚᱜ ᱫᱚ ᱧᱮᱞ ᱥᱟᱸᱜᱮ ᱠᱟᱜ ᱛᱟᱵᱚᱱ ᱯᱮ᱾ ᱱᱚᱰᱮ ᱠᱷᱚᱱ ᱜᱮ ᱱᱟᱦᱟᱜ ᱞᱤᱧ ᱮᱛᱚᱦᱚᱵ ᱩᱛᱟᱹᱨ ᱜᱚᱫ ᱠᱟᱜᱼᱟ᱾ ᱟᱨ ᱱᱩᱭ ᱫᱚ ᱱᱟᱦᱟᱜ ᱠᱞᱟᱵᱽ ᱮ ᱪᱟᱞᱟᱜ ᱞᱟᱹᱜᱤᱫ ᱱᱟ ᱛᱚ, ᱚᱱᱟᱛᱮ ᱫᱟᱠᱟ ᱡᱚᱢᱮᱫᱼᱟᱭ᱾ ᱫᱤᱱ ᱜᱮ ᱥᱮᱛᱟᱜ ᱨᱮᱜᱮ ᱡᱚᱢᱟᱭ ᱛᱚ, ᱟᱞᱮ ᱢᱟ ᱱᱟᱥᱛᱟ ᱵᱟᱝ ᱪᱮᱫ ᱵᱟᱝ, ᱟᱸᱜᱟᱭᱮᱱᱟ ᱢᱟᱱᱮ ᱫᱟᱠᱟ ᱤᱥᱤᱱ ᱮᱱᱟ, ᱩᱛᱩ ᱤᱥᱤᱱ ᱮᱱᱟ, ᱡᱚᱢ ᱟᱨ ᱟᱯᱟᱱ ᱟᱹᱯᱤᱱ ᱠᱟᱹᱢᱤ ᱨᱮ ᱞᱟᱦᱟ᱾ ᱴᱩᱯᱤ ᱦᱚᱨᱚᱜ ᱠᱟᱛᱮᱢ ᱪᱟᱞᱟᱜᱼᱟ? ᱦᱮᱸ? ᱟᱨ ᱦᱚᱞᱟ ᱢᱟ ᱨᱚᱵᱤᱵᱟᱨ ᱛᱟᱦᱮᱸ ᱞᱮᱱᱟ, ᱯᱩᱨᱟᱹ ᱡᱩᱞᱩᱯ ᱯᱷᱟᱨᱪᱟ ᱟᱠᱟᱱᱟ, ᱚᱱᱮ ᱚᱱᱠᱟ ᱡᱩᱞᱩᱯ ᱠᱟᱱᱟᱭ᱾ ᱟᱨ ᱫᱟᱹᱲᱤᱭᱟᱹ ᱠᱚ ᱡᱚᱛᱚ ᱚᱪᱚᱜ ᱠᱟᱜᱼᱟᱭ ᱱᱤᱭᱟᱹ ᱠᱚᱨᱮᱱᱟᱜ᱾ ᱠᱚᱭᱚᱜ ᱧᱚᱜ ᱢᱮ, ᱠᱚᱭᱚᱜ ᱧᱚᱜ ᱢᱮ᱾ ᱵᱟᱨᱚᱱ ᱥᱮ᱾ ᱟᱨ ᱢᱟᱥᱮ, ᱱᱤᱭᱟᱹ ᱫᱚ ᱯᱷᱟᱹᱜᱩᱱ ᱤᱫᱤ ᱛᱚᱨᱟᱭ ᱠᱟᱱᱟ ᱥᱮ? ᱯᱷᱟᱹᱜᱩᱱ ᱨᱮᱱᱟᱜ ᱡᱩᱞᱩᱯᱚᱜᱼᱟᱭ ᱟᱨ ᱩᱰᱩᱠᱟᱹᱧ᱾ ᱫᱟᱹᱲᱤᱭᱟᱹ ᱠᱚ ᱚᱪᱚᱜ ᱛᱟᱭᱟ ᱱᱟᱦᱟᱜ, ᱚᱱᱟ ᱪᱤᱠᱟᱹ ᱤᱫᱤ ᱛᱚᱨᱟᱭ ᱠᱟᱱᱟ᱾ ᱚᱱᱟ ᱪᱮᱫ ᱠᱟᱱᱟ ᱞᱟᱹᱭ ᱢᱮᱥᱮ? ᱪᱮᱫ ᱢᱮᱱᱟ ᱠᱚ? ᱠᱟᱴᱨᱚ᱾ ᱟᱨ ᱱᱤᱛᱚᱜ ᱫᱚ ᱱᱟᱜ ᱠᱞᱟᱵᱽ ᱥᱮᱱ ᱠᱷᱚᱱ ᱫᱚᱧ ᱨᱩᱣᱟᱹᱲ ᱠᱟᱱᱟ ᱮᱱᱟᱝ ᱨᱮᱜᱮ᱾ ᱟᱨ ᱱᱤᱛᱚᱜ ᱱᱟᱜ ᱴᱟᱭᱤᱢ 1ᱴᱟ ᱦᱩᱭᱩᱜ ᱠᱟᱱᱟ᱾ ᱟᱨ ᱤᱧ ᱫᱚ ᱱᱟᱜ ᱩᱢᱩᱜ ᱤᱧ ᱪᱟᱞᱟᱜ ᱞᱟᱹᱜᱤᱫ ᱱᱟ, ᱥᱮ ᱪᱮᱫ? ᱟᱨ ᱟᱢ ᱫᱚ? ᱤᱧ ᱩᱢ ᱦᱮᱡ ᱮᱱᱟ᱾ ᱱᱩᱭ ᱫᱚ ᱱᱟᱜ ᱩᱢ ᱦᱮᱡ ᱟᱠᱟᱱᱟ᱾ ᱟᱨ ᱤᱧ ᱫᱚ ᱱᱟᱜ ᱤᱧ ᱪᱟᱞᱟᱜ ᱞᱟᱹᱜᱤᱫ᱾ ᱟᱨ ᱱᱚᱜᱼᱚᱭ ᱪᱮᱫ ᱪᱤᱠᱟᱹ ᱠᱟᱱᱟ? ᱠᱚᱨᱮ᱾ ᱱᱚᱛᱮ ᱟᱨᱦᱚᱸ ᱱᱚᱜᱼᱚ ᱱᱚᱣᱟ ᱨᱟᱹᱯᱩᱫ ᱮᱱᱟ᱾ ᱫᱤᱱ ᱜᱮ ᱨᱟᱹᱯᱩᱫᱚᱜᱼᱟ᱾ ᱱᱚᱰᱮ ᱞᱟᱜᱟᱣ ᱠᱟᱜᱼᱟ ᱞᱤᱧ, ᱫᱷᱚᱨᱱᱟ ᱢᱟ ᱵᱟᱹᱱᱩᱜ ᱛᱟᱞᱮ, ᱮᱱᱠᱷᱟᱡ ᱪᱷᱟᱛ ᱢᱟ ᱵᱟᱞᱮ ᱵᱮᱱᱟᱣ ᱫᱟᱲᱮᱭᱟᱜ ᱠᱟᱱᱟ᱾ ᱚᱱᱟ ᱠᱷᱟᱹᱛᱤᱨ ᱱᱚᱣᱟ ᱯᱞᱟᱥᱴᱤᱠ ᱜᱮ, ᱟᱨ ᱚᱱᱟ ᱦᱚᱸᱞᱤᱧ ᱞᱟᱜᱟᱣ ᱞᱮᱫᱼᱟ, ᱚᱱᱟ ᱦᱚᱸ ᱨᱟᱹᱯᱩᱫ ᱮᱱᱟ᱾ ᱥᱟᱹᱲᱤᱢ ᱨᱮᱱᱟᱜ ᱫᱟᱜ ᱠᱷᱟᱹᱛᱤᱨ, ᱥᱟᱹᱲᱤᱢ ᱨᱮᱱᱟᱜ ᱫᱟᱜ ᱡᱚᱨᱚᱜ ᱠᱟᱱᱟ, ᱚᱱᱟ ᱟᱢ ᱵᱟᱢ ᱴᱷᱤᱠᱮᱜᱼᱟ, ᱚᱱᱟ ᱪᱤᱠᱟᱹ᱾ ᱚᱱᱟ ᱱᱚᱣᱟ ᱨᱮ ᱯᱩᱨᱟᱹ ᱡᱚᱢᱟ ᱞᱮᱱᱟ, ᱚᱱᱮ ᱢᱮᱱᱟᱜ ᱜᱮᱭᱟ ᱠᱟᱹᱴᱤᱡ ᱫᱚ᱾ ᱧᱩᱨ ᱮᱱᱟ ᱴᱟᱴᱠᱟ ᱜᱮ᱾ ᱫᱚᱢᱮ ᱢᱮᱱᱟᱜ ᱠᱚᱣᱟ, ᱫᱚᱢᱮ ᱠᱚ ᱵᱟᱹᱲᱛᱤ ᱠᱚᱣᱟ ᱜᱤᱫᱽᱨᱟᱹ᱾ ᱥᱟᱭᱠᱮᱞ ᱫᱚ ᱚᱸᱰᱮ ᱡᱚᱡᱚᱢ ᱫᱷᱟᱨᱮ᱾ ᱪᱟᱞᱟᱜ ᱟᱢ ᱥᱮ ᱯᱩᱞᱴᱤ ᱟᱹᱜᱩ? ᱫᱟᱠᱟ ᱞᱩ ᱢᱮ᱾ ᱫᱟᱠᱟ ᱞᱩ ᱢᱮ, ᱫᱚᱢᱮ ᱨᱮᱸᱜᱮᱡ ᱠᱟᱱᱟ᱾ ᱫᱚᱢᱮ ᱨᱮᱸᱜᱮᱡ ᱮᱫ ᱢᱮᱭᱟ? ᱟᱪᱪᱷᱟᱧ ᱞᱟᱹᱭᱟᱢ ᱠᱟᱱᱟ᱾ ᱯᱩᱞᱴᱤ ᱟᱹᱜᱩᱢ ᱪᱟᱞᱟᱜᱼᱟ ᱥᱮ? ᱤᱧ ᱢᱟ ᱧᱮᱞ ᱦᱚᱪᱚ ᱢᱮ ᱞᱟᱹᱜᱤᱫ᱾ ᱥᱚᱵᱚ ᱚᱲᱮᱡ ᱜᱚᱫ ᱠᱟᱜ ᱛᱟᱢᱟ ᱞᱟᱡ ᱠᱚ᱾ ᱦᱚᱞᱟ ᱨᱮ ᱡᱚᱛᱚ ᱥᱤᱢ ᱟᱹᱠᱷᱨᱤᱧ ᱪᱟᱵᱟ ᱟᱠᱟᱫ ᱠᱚᱣᱟᱭ, ᱛᱚ ᱩᱱᱠᱩ ᱜᱮ ᱟᱹᱜᱩ ᱪᱟᱞᱟᱜ ᱞᱟᱹᱜᱤᱫ ᱮ᱾ ᱟᱨ ᱱᱩᱠᱩ ᱫᱩᱣᱟᱹᱨ ᱨᱮ ᱛᱟᱲᱟᱜ ᱟᱠᱟᱱᱟ ᱠᱚ ᱪᱮᱫ ᱞᱮᱠᱟ, ᱵᱟᱵᱟ ᱨᱮ, ᱵᱟᱦᱨᱮ ᱜᱮ ᱵᱟᱝ ᱪᱟᱞᱟᱜ ᱟᱠᱚ᱾ ᱚᱲᱟᱜ ᱨᱮ ᱡᱚᱢ ᱯᱟᱹᱨᱠᱟᱹᱣ ᱠᱟᱱᱟ ᱠᱚ, ᱡᱟᱦᱟᱸ ᱛᱤᱥ ᱜᱮ ᱚᱲᱟᱜ ᱨᱮᱜᱮ ᱛᱟᱦᱮᱱ ᱠᱚ᱾ ᱮᱨ ᱟᱠᱚ ᱢᱮ, ᱡᱚᱢᱟ ᱠᱚ, ᱟᱠᱚ ᱛᱮ ᱯᱟᱥᱠᱟ ᱛᱮᱫ ᱫᱚ ᱵᱟᱠᱚ ᱧᱟᱢ ᱟᱹᱜᱩ ᱫᱟᱲᱮᱭᱟᱜᱼᱟ᱾ ᱢᱤᱫ ᱜᱷᱟᱹᱲᱤᱡ ᱦᱚᱲ ᱧᱮᱞᱟᱫ ᱢᱮᱭᱟ ᱠᱚ, ᱥᱚᱸᱜᱮ ᱠᱚ ᱫᱟᱹᱲ ᱵᱚᱞᱚᱱᱟ ᱚᱲᱟᱜ᱾ ᱮᱱᱛᱮ ᱨᱮᱦᱚᱸ ᱵᱟᱲᱜᱮ ᱠᱚᱨᱮ ᱯᱷᱟᱸᱫᱟ ᱟᱛᱮᱫ ᱫᱚ ᱵᱟᱠᱚ ᱡᱚᱢᱟ, ᱟᱠᱚ ᱛᱮ ᱯᱟᱥᱠᱟ ᱧᱟᱢ ᱠᱟᱛᱮᱫ ᱫᱚ᱾ ᱡᱟᱹᱯᱩᱫ ᱢᱟ ᱱᱟᱜ ᱦᱟᱱᱮ ᱥᱚᱱᱤᱵᱟᱨ ᱠᱷᱚᱱᱮ ᱡᱟᱹᱯᱩᱫᱮᱜᱼᱟ, ᱛᱚ ᱯᱷᱟᱸᱠᱟ ᱜᱮ ᱵᱟᱭ ᱯᱷᱟᱸᱠᱟ ᱟᱠᱟᱫᱼᱟ ᱵᱷᱟᱹᱜᱤ ᱛᱮᱢᱟ᱾ ᱟᱨ ᱮᱱᱟᱝ ᱢᱤᱫ ᱜᱷᱟᱹᱲᱤᱡ ᱛᱮᱨᱮᱧ ᱛᱮᱨᱮᱧᱮᱫ ᱛᱟᱦᱮᱱᱟᱭ, ᱛᱚ ᱚᱱᱟᱛᱮ ᱞᱩᱜᱽᱲᱤ ᱠᱚ ᱱᱟᱜ ᱚᱱᱮᱧ ᱥᱚᱵᱚᱫ ᱟᱹᱜᱩ ᱜᱚᱫ ᱠᱮᱜᱼᱟ᱾ ᱩᱢ ᱛᱟᱨᱟᱭᱮᱱᱟᱹᱧ ᱤᱧ ᱦᱚᱸ, ᱟᱨ ᱱᱤᱛ ᱦᱚᱸ ᱢᱟᱱᱮ ᱤᱱᱠᱟᱹ ᱜᱮ᱾ ᱚᱱᱮ ᱨᱤᱢᱤᱞ ᱦᱚᱸ ᱢᱮᱱᱟᱜ ᱜᱮᱭᱟ, ᱯᱩᱨᱟᱹ ᱯᱷᱟᱸᱠᱟ ᱦᱚᱸ ᱵᱟᱭ ᱯᱷᱟᱸᱠᱟ ᱟᱠᱟᱱᱟ᱾ ᱫᱟᱜ ᱟᱨᱦᱚᱸ ᱧᱩᱨᱮᱜ ᱜᱮᱭᱟ ᱯᱩᱨᱩᱭ ᱯᱩᱨᱩᱭ᱾ ᱛᱟᱥᱮᱭᱮᱜ ᱟᱹᱧ ᱮᱱᱠᱷᱟᱱ ᱧᱩᱨᱮᱜᱼᱟ, ᱦᱟᱹᱨᱮᱜ ᱟᱹᱧ ᱛᱷᱤᱨᱮᱜᱼᱟ᱾ ᱤᱧ ᱜᱮ ᱡᱷᱟᱢᱮᱞᱟ ᱪᱟᱵᱟᱧ ᱠᱟᱱᱟᱭ᱾ ᱟᱨ ᱟᱡ ᱢᱟ ᱱᱟᱦᱟᱜ ᱫᱟᱠᱟ ᱡᱚᱢ ᱠᱟᱛᱮ ᱪᱟᱞᱟᱣᱮᱱᱟ ᱥᱤᱢ ᱟᱹᱜᱩ, ᱛᱚ ᱤᱧ ᱦᱚᱸ ᱫᱟᱠᱟ ᱨᱮᱸᱜᱮᱡ ᱤᱧ ᱠᱟᱱᱟ, ᱤᱧ ᱦᱚᱸᱧ ᱡᱚᱢ ᱧᱚᱜ ᱞᱮᱜᱮ ᱠᱟᱹᱴᱤᱡ᱾ ᱩᱢᱩᱞ ᱠᱚᱜ ᱟᱢ ᱥᱮ ᱚᱱᱛᱮ ᱨᱮ? ᱟᱨ ᱮᱱᱟᱝ ᱟᱡ ᱥᱤᱢ ᱟᱹᱜᱩ ᱪᱟᱞᱟᱜ ᱡᱚᱠᱷᱚᱱ ᱢᱟᱛᱚ ᱵᱟᱭ ᱫᱟᱜᱮᱫ ᱛᱟᱦᱮᱱᱟ ᱥᱮ, ᱮᱱᱠᱷᱟᱱ ᱪᱮᱫ ᱦᱚᱸ ᱵᱟᱭ ᱤᱫᱤ ᱞᱮᱜᱼᱟ ᱩᱢᱩᱞᱚᱜ ᱵᱟᱠᱷᱨᱟ᱾ ᱟᱨ ᱞᱚᱦᱚᱫ ᱮᱱᱟ᱾ ᱟᱨ ᱱᱤᱛᱚᱜ ᱦᱚᱸ ᱯᱩᱨᱟᱹ ᱞᱚᱦᱚᱫ ᱮᱱᱟ᱾ ᱢᱮᱛᱟᱭ ᱠᱟᱹᱱᱟᱹᱧ ᱵᱟᱢ ᱩᱢᱩᱞ ᱞᱮᱱᱟ, ᱛᱚ ᱞᱟᱹᱭᱟ ᱟᱛᱨᱟ ᱦᱚᱨ ᱨᱮ ᱫᱟᱜ ᱧᱟᱢ ᱠᱤᱫᱤᱧᱟ, ᱚᱠᱟᱨᱮᱧ ᱩᱢᱩᱞᱚᱜᱼᱟ? ᱟᱨ ᱦᱮᱡ ᱛᱚᱨᱟ ᱱᱟᱜ ᱱᱚᱜᱼᱚᱭ ᱡᱟᱢᱟ ᱠᱚ ᱛᱩᱫ ᱜᱚᱫ ᱟᱠᱟᱫ ᱡᱚᱛᱚ᱾ ᱟᱨ ᱵᱚᱦᱚᱜ ᱠᱚᱢᱟ ᱡᱚᱜ ᱥᱟᱯᱷᱟᱭᱮᱱ ᱜᱮᱭᱟ, ᱟᱨ ᱴᱟᱠᱞᱟ ᱵᱚᱦᱚᱜ ᱛᱟᱭ ᱩᱱᱤ᱾ ᱦᱚᱞᱟ ᱜᱮ ᱦᱚᱭᱚ ᱯᱩᱴᱩᱨ ᱟᱠᱟᱱᱟᱭ, ᱯᱩᱨᱟᱹ ᱡᱩᱞᱩᱯ ᱯᱷᱟᱨᱪᱟ ᱟᱠᱟᱫᱼᱟᱭ, ᱮᱱᱠᱷᱟᱱ ᱡᱚᱜ ᱯᱷᱟᱨᱪᱟᱭᱮᱱ ᱜᱮ᱾ ᱟᱨ ᱱᱤᱛ ᱫᱚ ᱯᱟᱞᱟᱴᱚᱜ ᱠᱟᱱᱟ᱾ ᱯᱟᱞᱟᱴᱚᱜ ᱵᱟᱢ ᱯᱟᱞᱟᱴᱚᱜᱼᱟ ᱥᱮ? ᱦᱳᱭ, ᱦᱳᱭ᱾ ᱟᱨ ᱨᱩᱣᱟᱹ ᱠᱚ ᱧᱟᱧᱟᱢᱟ ᱤᱱᱟᱹᱜᱮ᱾ ᱟᱨ ᱱᱩᱭ ᱜᱤᱫᱽᱨᱟᱹ ᱧᱮᱞᱮ ᱯᱮ ᱢᱟ, ᱡᱟᱦᱟᱸ ᱛᱤᱱᱟᱹᱜ ᱮᱠᱞᱟ ᱜᱮᱢ ᱵᱟᱹᱜᱤ ᱦᱚᱴᱚᱭᱟ, ᱯᱷᱳᱱ ᱡᱩᱫᱤ ᱮᱢᱟᱭᱟᱢ ᱛᱟᱦᱚᱞᱮ ᱠᱷᱟᱱ ᱵᱟᱭ ᱮᱠᱞᱟ᱾ ᱠᱚᱭᱚᱜ ᱢᱮ ᱱᱚᱛᱮ, ᱪᱮᱫ ᱮᱢ ᱠᱟᱹᱢᱤ ᱠᱟᱱᱟ? ᱪᱮᱫ ᱠᱟᱹᱢᱤ ᱠᱟᱱᱟᱢ? ᱯᱩᱨᱟᱹ ᱡᱚᱛᱚᱣᱟᱜ ᱮ ᱪᱮᱫ ᱪᱟᱵᱟ ᱟᱠᱟᱫᱼᱟ ᱮᱠᱫᱚᱢ᱾ ᱚᱠᱚᱭ ᱪᱮᱫ ᱟᱠᱟᱫ ᱢᱮᱭᱟ ᱞᱟᱹᱭ ᱢᱮᱥᱮ? ᱚᱠᱚᱭ ᱞᱟᱹᱭ ᱟᱠᱟᱫ ᱢᱮᱭᱟ ᱯᱷᱳᱱ ᱪᱟᱹᱞᱩ? ᱯᱷᱳᱱ ᱪᱟᱹᱞᱩ ᱚᱠᱚᱭ ᱪᱮᱫ ᱟᱠᱟᱫ ᱢᱮᱭᱟ? ᱦᱮᱸ? ᱢᱟᱢᱚ? ᱤᱧ ᱥᱮᱫ ᱠᱚᱭᱚᱜ ᱠᱟᱛᱮ ᱞᱟᱹᱭ ᱢᱮᱥᱮ᱾ ᱢᱟᱢᱚᱭ ᱪᱮᱫ ᱟᱠᱟᱫ ᱢᱮᱭᱟ? ᱱᱚᱣᱟ ᱫᱚ ᱤᱧ ᱵᱟᱵᱟᱣᱟᱜ ᱯᱷᱳᱱ ᱠᱟᱱᱟ᱾ ᱟᱨ ᱩᱱᱤᱜᱮ ᱵᱟᱹᱜᱤ ᱦᱚᱴᱚ ᱟᱠᱟᱫᱮᱭᱟ᱾ ᱵᱟᱹᱜᱤ ᱦᱚᱴᱚᱣᱟᱭ ᱠᱷᱟᱱ ᱯᱩᱨᱟᱹᱭ ᱪᱷᱩᱴᱟᱹᱣ ᱠᱚᱜᱼᱟ᱾ ᱟᱨ ᱩᱱᱤᱭᱟᱜ ᱨᱮᱢᱟ ᱯᱟᱥᱣᱟᱨᱰ ᱵᱟᱝ ᱪᱮᱫ ᱦᱚᱸ ᱵᱟᱝ, ᱮᱱᱠᱷᱟᱱ ᱢᱟ ᱯᱩᱨᱟᱹᱭ ᱵᱟᱲᱟᱭᱟ ᱚᱠᱟᱨᱮ ᱪᱮᱫ ᱧᱟᱢᱚᱜᱼᱟ᱾ ᱟᱨ ᱱᱚᱜᱼᱚ ᱱᱚᱝᱠᱟ ᱢᱤᱫ ᱴᱷᱮᱱ ᱜᱮᱠᱤᱱ ᱡᱚᱢᱮᱫ ᱛᱟᱞᱮᱭᱟ ᱱᱟᱦᱟᱜ, ᱦᱩᱰᱤᱧ ᱫᱷᱟᱨᱟ ᱜᱮᱭᱟ ᱠᱤᱱ ᱥᱮ ᱥᱟᱦᱚᱵ ᱠᱟᱱ ᱜᱮᱭᱟ ᱠᱤᱱ ᱱᱤᱭᱟᱹ ᱨᱮᱜᱮ ᱰᱟᱹᱵᱩ ᱨᱟᱹᱯᱩᱫ ᱨᱮᱜᱮ᱾ ᱟᱨ ᱱᱩᱠᱩ ᱪᱮᱫ ᱞᱮᱠᱟ ᱠᱚ ᱦᱚᱨᱚᱜ ᱟᱠᱟᱫ ᱠᱤᱱᱟ, ᱯᱩᱨᱟᱹ ᱯᱷᱳᱡᱽ ᱦᱚᱨᱚᱜ ᱟᱠᱟᱫ ᱠᱤᱱᱟ ᱠᱚ, ᱨᱮᱡ ᱜᱮ ᱵᱟᱠᱚ ᱫᱟᱲᱮᱭᱟᱠᱤᱱ ᱠᱟᱱᱟ᱾ ᱵᱟᱱᱟ ᱦᱚᱲ ᱢᱚᱪᱟ ᱠᱤᱱ ᱥᱟᱢᱵᱟᱣ ᱠᱟᱜᱼᱟ ᱛᱚ, ᱮᱥᱮᱫ ᱟᱠᱟᱱᱟ᱾ ᱮᱱᱦᱚᱸ ᱱᱩᱭ ᱪᱮᱫ ᱞᱮᱠᱟ ᱢᱮᱞᱮ ᱢᱮᱞᱮ ᱫᱷᱟᱴ᱾ ᱚᱱᱛᱮ ᱵᱟᱲᱜᱮ ᱥᱮᱫ ᱨᱮ ᱛᱟᱦᱮᱱ ᱢᱤᱫᱴᱟᱝ ᱠᱟᱵᱽᱡᱤ ᱫᱟᱨᱮᱧ ᱨᱚᱦᱚᱭ ᱟᱠᱟᱫᱼᱟ, ᱦᱟᱯᱮ ᱥᱮᱧ ᱧᱮᱞᱟ ᱜᱚᱡ ᱟᱠᱟᱱᱟ ᱥᱮ ᱡᱤᱣᱤᱫ ᱜᱮᱭᱟ ᱥᱮ ᱵᱟᱹᱪᱩᱜ ᱟᱱᱟ᱾ ᱟᱹᱰᱤ ᱥᱚᱠᱛᱚ ᱞᱮᱸᱡᱮᱫ ᱟᱠᱟᱱᱟ ᱵᱟᱹᱠᱤ ᱛᱚ᱾ ᱡᱤᱣᱤᱫ ᱫᱚ ᱡᱤᱣᱤᱫ ᱟᱠᱟᱱ ᱛᱤᱧ ᱜᱮᱭᱟ᱾ ᱛᱚ ᱱᱚᱜᱼᱚ ᱱᱚᱝᱠᱟ ᱱᱚᱜᱼᱚᱭ ᱛᱤᱡᱩ ᱠᱚᱠᱚ ᱡᱚᱢ ᱠᱟᱜᱼᱟ ᱥᱮ ᱪᱮᱫ ᱯᱟᱞᱮ᱾ ᱟᱨ ᱞᱟᱦᱟ ᱛᱮᱢᱟ ᱱᱚᱰᱮ ᱢᱩᱱᱜᱟᱹ ᱫᱟᱨᱮ ᱛᱟᱦᱮᱸ ᱞᱮᱱᱟ ᱛᱚ, ᱩᱢᱩᱞ ᱞᱮ ᱧᱟᱢ ᱛᱟᱦᱮᱱᱟ, ᱮᱱᱠᱷᱟᱱ ᱯᱩᱨᱟᱹ ᱯᱤᱴᱩ ᱯᱤᱴᱩ ᱪᱟᱵᱟ ᱞᱮᱱᱟ᱾ ᱛᱮᱦᱮᱧ ᱜᱟᱯᱟ ᱫᱚ ᱠᱤᱪᱷᱩ ᱡᱤᱭᱟᱹᱲ ᱜᱮ ᱧᱮᱞᱚᱜ ᱠᱟᱱᱟ ᱛᱟᱣ ᱦᱚᱸ᱾ ᱟᱨ ᱱᱤᱭᱟᱹ ᱢᱩᱱᱜᱟᱹ ᱫᱟᱨᱮ ᱢᱟ ᱨᱟᱹᱯᱩᱫ ᱮᱱᱟ, ᱟᱨᱚ ᱱᱚᱜᱼᱚᱭ ᱯᱚᱦᱟ ᱱᱟᱦᱟᱜ ᱱᱚᱜᱼᱚᱭ ᱨᱟᱠᱟᱵ ᱜᱚᱫᱚᱜ ᱠᱟᱱ ᱜᱮᱭᱟ᱾ ᱧᱮᱞ ᱜᱮ ᱵᱟᱝᱠᱷᱟᱱ ᱱᱚᱰᱮᱱᱟᱜ ᱫᱚ ᱱᱟᱦᱟᱜ ᱞᱮ ᱢᱟᱜ ᱜᱚᱫᱟ ᱱᱟᱦᱟᱜ᱾ ᱟᱨ ᱱᱤᱛ ᱢᱟ ᱱᱟᱦᱟᱜ ᱱᱚᱜᱼᱚᱭ ᱟᱹᱭᱩᱵ ᱦᱚᱸ ᱟᱹᱭᱩᱵ ᱜᱚᱫᱚᱜ ᱠᱟᱱᱟ, ᱟᱨ ᱱᱟᱛᱮ ᱢᱟᱱᱮ ᱫᱟᱜ ᱟᱠᱟᱫᱼᱟᱭ ᱛᱚ, ᱮᱱᱠᱷᱟᱱ ᱯᱩᱨᱟᱹ ᱫᱷᱩᱸᱛ ᱟᱠᱟᱫᱼᱟᱭ ᱱᱟᱦᱟᱜ᱾ ᱮᱱᱠᱷᱟᱱ ᱱᱟᱦᱟᱜ ᱮᱢ ᱵᱟᱲᱟᱭ ᱩᱱᱟᱹᱜ ᱫᱤᱱᱮ ᱡᱟᱹᱯᱩᱫ ᱢᱮᱱᱛᱮ, ᱛᱟᱨᱟᱥᱤᱧ ᱵᱮᱲᱟ ᱫᱟᱜ ᱮ ᱮᱦᱚᱵ ᱠᱮᱫ ᱥᱚᱱᱤᱵᱟᱨ ᱦᱤᱞᱳᱜ, ᱤᱱᱟᱹ ᱯᱚᱨᱮ ᱞᱟᱜᱟᱛᱟᱨᱮ ᱫᱟᱜ ᱠᱮᱫᱼᱟ, ᱛᱷᱤᱨ ᱜᱮ ᱵᱟᱝᱟ, ᱟᱨ ᱛᱮᱦᱮᱧ ᱦᱚᱸᱭ ᱡᱟᱹᱯᱩᱫᱮᱫ ᱜᱮᱭᱟ᱾ ᱟᱨ ᱮᱱᱟᱝ ᱛᱤᱠᱤᱱ ᱵᱮᱲᱟ ᱢᱤᱫ ᱜᱷᱟᱹᱲᱤᱡ ᱛᱮᱨᱮᱧ ᱛᱮᱨᱮᱧ ᱞᱮᱫ ᱛᱟᱦᱮᱱᱟ, ᱟᱨᱦᱚᱸᱭ ᱛᱟᱨᱟᱥᱤᱧ ᱠᱮᱫ ᱠᱷᱟᱱ ᱜᱮ ᱟᱨᱦᱚᱸ ᱯᱩᱨᱟᱹ ᱡᱷᱚᱢ ᱡᱷᱚᱢᱮ ᱧᱩᱨ ᱠᱮᱫᱼᱟ᱾ ᱚᱱᱟ ᱛᱮᱜᱮ ᱛᱚ ᱯᱩᱞᱴᱤ ᱟᱹᱜᱩᱭ ᱪᱟᱞᱟᱣ ᱞᱮᱱ ᱡᱚᱠᱷᱚᱱ ᱢᱟᱭ ᱞᱚᱦᱚᱫ ᱦᱮᱡ ᱟᱠᱟᱱ᱾ ᱟᱨ ᱱᱤᱛ ᱱᱟᱦᱟᱜ ᱱᱟᱥᱮ ᱱᱟᱥᱮ ᱫᱷᱟᱹᱨᱩᱱ ᱧᱚᱜ ᱠᱟᱜᱼᱟᱭ᱾ ᱟᱨ ᱱᱚᱜᱼᱚᱭ ᱱᱤᱛ ᱨᱟᱪᱟ ᱥᱮᱱ ᱤᱧ ᱩᱰᱩᱠ ᱜᱚᱫ ᱟᱠᱟᱱᱟ ᱱᱟᱦᱟᱜ, ᱫᱟᱠᱟ ᱠᱚ ᱚᱲᱟᱜ ᱨᱮᱜᱮᱧ ᱪᱚᱸᱫᱟ ᱟᱠᱟᱫᱼᱟ ᱛᱮᱦᱮᱧ ᱫᱚ᱾ ᱨᱟᱪᱟ ᱪᱩᱞᱦᱟᱹ ᱛᱟᱞᱮ ᱢᱟ ᱞᱚᱦᱚᱫ ᱜᱮᱭᱟ ᱱᱟᱦᱟᱜ, ᱟᱨ ᱩᱢᱩᱞ ᱪᱩᱞᱦᱟᱹ ᱢᱟ ᱚᱲᱟᱜ ᱥᱩᱢᱩᱝ ᱨᱮᱜᱮ ᱛᱟᱞᱮ ᱫᱚ, ᱢᱩᱥᱠᱤᱞ ᱜᱮᱢ ᱵᱩᱡᱷᱟᱹᱣᱟ, ᱟᱹᱰᱤ ᱡᱟᱞᱟᱢ ᱵᱩᱡᱷᱟᱹᱣᱟ᱾ ᱟᱨ ᱪᱤᱠᱟᱹᱭᱟᱢ, ᱤᱱᱟᱹ ᱨᱮᱜᱮ ᱱᱟᱦᱟᱜ ᱤᱧ ᱪᱚᱸᱫᱟ ᱜᱚᱫ ᱟᱠᱟᱫᱼᱟ᱾ ᱟᱨ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱮᱜᱼᱮ ᱱᱤᱝᱠᱟᱹ ᱧᱤᱫᱟᱹ ᱧᱤᱫᱟᱹ ᱫᱷᱟᱨᱟ ᱜᱮᱭᱟ, ᱛᱷᱩᱛ ᱛᱷᱩᱛ ᱜᱮᱭᱟ᱾ ᱢᱟᱱᱮ ᱮᱱᱟᱝ ᱫᱤᱱᱢᱟᱱ ᱢᱟ ᱯᱩᱨᱟᱹᱭ ᱡᱟᱹᱯᱩᱫ ᱟᱠᱟᱫᱼᱟ, ᱚᱲᱟᱜ ᱨᱮᱜᱮ ᱵᱟᱱᱟ ᱦᱚᱲ ᱞᱤᱧ ᱛᱟᱦᱮᱸ ᱟᱠᱟᱱᱟ, ᱚᱠᱟ ᱦᱚᱸ ᱵᱟᱹᱞᱤᱧ ᱪᱟᱞᱟᱣ ᱟᱠᱟᱱᱟ, ᱪᱮᱫ ᱦᱚᱸ ᱵᱟᱹᱞᱤᱧ ᱠᱟᱹᱢᱤ ᱟᱠᱟᱫᱼᱟ᱾ ᱟᱨ ᱱᱤᱛ ᱱᱟᱦᱟᱜ ᱱᱚᱜᱼᱚᱭ ᱟᱡ ᱢᱟ ᱫᱚᱠᱟᱱᱮ ᱪᱟᱞᱟᱣ ᱟᱠᱟᱱ ᱛᱟᱹᱞᱤᱧ, ᱟᱨ ᱤᱧ ᱢᱟ ᱱᱟᱦᱟᱜ ᱚᱲᱟᱜ ᱨᱮᱜᱮ ᱢᱤᱱᱟᱹᱧᱟ, ᱠᱟᱹᱢᱤ ᱵᱟᱲᱟᱭᱮᱫ ᱟᱹᱧ ᱦᱟᱱᱟ ᱱᱚᱣᱟ᱾ ᱟᱨ ᱱᱤᱛ ᱜᱮ ᱫᱷᱟᱹᱨᱩᱱ ᱫᱷᱟᱨᱟ ᱟᱠᱟᱫᱼᱟᱭ ᱥᱮ, ᱛᱤᱠᱤᱱ ᱵᱮᱲᱟ ᱱᱟᱥᱮ ᱱᱟᱥᱮ ᱛᱷᱤᱨ ᱧᱚᱜ ᱞᱮᱫ ᱜᱮᱭᱟ, ᱩᱱ ᱢᱟ ᱪᱮᱫ ᱦᱚᱸ ᱵᱟᱹᱞᱤᱧ ᱠᱟᱹᱢᱤ ᱵᱟᱲᱟ ᱞᱮᱫᱼᱟ, ᱚᱲᱟᱜ ᱨᱮᱜᱮ ᱟᱨᱟᱢ ᱜᱮ, ᱦᱟᱱᱟ ᱱᱚᱣᱟ ᱪᱮᱫ ᱠᱚᱪᱚᱝ ᱤᱱᱟᱹ ᱡᱚᱢ ᱵᱟᱲᱟ ᱜᱤᱛᱤᱡ ᱫᱩᱲᱩᱵ ᱵᱟᱲᱟ ᱛᱮᱜᱮ ᱚᱱᱟ ᱫᱤᱱ ᱦᱚᱸ ᱠᱷᱟᱸᱰᱟᱣ ᱮᱱᱟ᱾ ᱛᱚ ᱚᱱᱟᱛᱮ ᱱᱟᱦᱟᱜ ᱫᱤᱱ ᱵᱮᱲᱟ ᱨᱮᱢᱟ ᱵᱞᱚᱜ ᱵᱟᱹᱞᱤᱧ ᱵᱮᱱᱟᱣ ᱞᱮᱫᱼᱟ, ᱚᱠᱚᱭ ᱦᱚᱸ ᱟᱡ ᱦᱚᱸ ᱪᱮᱫ ᱦᱚᱸ ᱵᱟᱭ ᱪᱤᱠᱟᱹ ᱟᱠᱟᱫ ᱜᱮ ᱟᱨ ᱤᱧ ᱦᱚᱸ ᱱᱟᱦᱟᱜ ᱵᱟᱝ ᱜᱮ᱾ ᱮᱱᱠᱷᱟᱱ ᱫᱚ ᱱᱟᱦᱟᱜ ᱱᱤᱛᱚᱜᱟᱜ ᱵᱞᱚᱜ ᱜᱮ ᱱᱟᱦᱟᱜ ᱛᱟᱵᱚᱱ᱾ ᱟᱨ ᱫᱷᱩᱛ ᱫᱷᱩᱛ ᱫᱷᱟᱨᱟ ᱜᱮ ᱱᱚᱜᱼᱚᱭ ᱟᱹᱭᱩᱵ ᱦᱚᱸ ᱟᱹᱭᱩᱵ ᱮᱱᱟ ᱛᱚ, ᱟᱨ ᱱᱟᱛᱮ ᱨᱤᱢᱤᱞ ᱦᱚᱸ ᱨᱤᱢᱤᱞ᱾ ᱮᱱᱠᱷᱟᱱ ᱤᱱᱟᱹ ᱠᱚᱛᱮ ᱱᱟᱦᱟᱜ ᱱᱟᱥᱮ ᱫᱷᱟᱨᱟ ᱧᱩᱲᱩᱡ ᱜᱮ ᱧᱮᱧᱮᱞᱟ᱾ ᱟᱨ ᱱᱤᱱᱟᱹᱜ ᱜᱮ ᱱᱟᱦᱟᱜ ᱥᱟᱦᱟᱱ ᱢᱟ ᱩᱢᱩᱞ ᱟᱠᱟᱫᱼᱟ ᱞᱤᱧ ᱟᱭᱳ ᱟᱨ ᱤᱧ ᱛᱮ, ᱱᱤᱱᱟᱹᱜ ᱰᱷᱮᱨ ᱜᱮ᱾ ᱱᱩᱭ ᱫᱚ ᱚᱠᱚᱭᱤᱡ ᱥᱤᱢ ᱪᱚ ᱜᱤᱛᱤᱡ ᱟᱠᱟᱱᱟ ᱟᱞᱮᱭᱟᱜ ᱥᱟᱦᱟᱱ ᱪᱮᱛᱟᱱ ᱨᱮ᱾ ᱟᱞᱮᱭᱤᱡ ᱫᱚ ᱵᱟᱝ, ᱟᱞᱮᱭᱤᱡ ᱢᱟ ᱦᱚᱯᱚᱱ ᱠᱚ ᱵᱟᱹᱱᱩᱜ ᱠᱚᱣᱟ, ᱵᱟᱝ ᱠᱟᱱᱟᱭ ᱯᱟᱪᱮᱫ ᱠᱷᱟᱱ ᱫᱚ᱾ ᱟᱨ ᱠᱟᱱᱟᱭ ᱱᱟᱦᱟᱜ ᱡᱩᱫᱤ, ᱮᱱᱠᱷᱟᱱ ᱫᱚ ᱱᱟᱦᱟᱜ ᱤᱧ ᱤᱫᱤ ᱠᱟᱭᱟ ᱚᱲᱟᱜ ᱥᱮᱫ ᱨᱮ᱾ ᱱᱮᱜᱼᱮ ᱱᱤᱱᱟᱹᱜ ᱰᱷᱮᱨ ᱜᱮ᱾ ᱛᱚ ᱱᱚᱣᱟ ᱜᱤᱧ ᱤᱫᱤ ᱧᱚᱜ ᱞᱟᱹᱜᱤᱫᱼᱟ᱾ ᱱᱚᱜᱼᱚ ᱱᱚᱣᱟᱴᱟᱜ ᱤᱧ ᱤᱫᱤᱭᱟ, ᱦᱟᱱᱟ ᱫᱚ ᱛᱚᱞ ᱜᱮᱭᱟ, ᱱᱚᱣᱟ ᱦᱚᱸ ᱛᱚᱞ ᱜᱮᱭᱟ᱾ ᱱᱚᱜᱼᱚ ᱱᱚᱣᱟᱧ ᱤᱫᱤᱭᱟ᱾ ᱟᱨ ᱛᱮᱦᱮᱧ ᱫᱚ ᱱᱟᱦᱟᱜ ᱱᱚᱜᱼᱚᱭ ᱫᱟᱠᱟ ᱠᱚᱞᱮ ᱡᱚᱢ ᱜᱚᱫ ᱠᱮᱜᱼᱟ, ᱫᱚᱠᱟᱱ ᱠᱷᱚᱱᱟᱜ ᱞᱚᱜᱮ ᱜᱮ ᱦᱮᱡ ᱮᱱᱟ ᱥᱮ᱾ ᱟᱨ ᱤᱥᱤᱱ ᱢᱟᱛᱚ ᱞᱟᱦᱟ ᱨᱮᱜᱮᱧ ᱤᱥᱤᱱ ᱠᱟᱜᱼᱟ ᱫᱤᱱ ᱜᱮ, 7ᱴᱟ ᱠᱷᱚᱱ 7:30ᱴᱟ ᱵᱷᱤᱛᱤᱨ ᱛᱮᱜᱮ ᱤᱥᱤᱱ ᱜᱚᱫᱚᱜᱼᱟ᱾ ᱵᱟᱨᱭᱟ ᱯᱮᱭᱟ ᱢᱟ ᱵᱟᱞᱮ ᱪᱚᱸᱫᱟᱭ ᱫᱚ ᱟᱞᱮ ᱢᱟ, ᱫᱟᱠᱟ ᱟᱨ ᱩᱛᱩ᱾ ᱡᱟᱦᱟᱸ ᱛᱤᱥ ᱠᱚᱨᱮ ᱜᱮ ᱵᱟᱨᱭᱟ ᱜᱟᱱ ᱩᱛᱩ, ᱡᱤᱞ ᱠᱚ ᱥᱟᱨᱮᱡ ᱜᱚᱫᱚᱜ ᱠᱷᱟᱱ, ᱵᱟᱠᱷᱟᱱ ᱦᱟᱹᱠᱩ ᱠᱚ ᱟᱹᱜᱩ, ᱫᱟᱹᱞ ᱠᱚ, ᱦᱟᱹᱠᱩ ᱠᱚ, ᱤᱱᱟᱹ ᱠᱚᱜᱮ ᱵᱷᱤᱱᱟᱹ ᱵᱷᱤᱱᱟᱹ᱾ ᱵᱟᱝᱠᱷᱟᱱ ᱢᱟ ᱛᱮᱦᱮᱧ ᱢᱟ ᱫᱟᱹᱞ ᱟᱹᱞᱩ ᱜᱮ᱾ ᱮᱱᱠᱷᱟᱱ ᱛᱮᱦᱮᱧ ᱫᱚ ᱞᱚᱜᱮ ᱫᱷᱟᱨᱟ ᱦᱮᱡ ᱮᱱᱟ ᱥᱮ ᱫᱚᱠᱟᱱ ᱠᱷᱚᱱᱟᱜ, ᱮᱱᱠᱷᱟᱱ ᱫᱚᱞᱮ ᱡᱚᱢ ᱜᱚᱫ ᱠᱮᱜᱼᱟ ᱱᱟᱦᱟᱜ᱾ ᱟᱨ ᱱᱚᱜᱼᱚ ᱱᱚᱝᱠᱟ ᱴᱟᱠᱞᱟ ᱜᱮ ᱧᱮᱞᱚᱜ ᱠᱟᱱᱟᱭ᱾ ᱴᱟᱠᱞᱟ ᱫᱚ ᱵᱟᱭ ᱴᱟᱠᱞᱟ ᱜᱮᱭᱟ, ᱱᱚᱣᱟ ᱢᱚᱞᱚᱝ ᱛᱟᱭ ᱥᱚᱠᱛᱚ ᱫᱤᱲᱟᱹᱝ ᱜᱮᱭᱟ ᱥᱮ, ᱪᱟᱰᱨᱟ ᱜᱮ ᱧᱮᱞᱚᱜ ᱠᱟᱱᱟ᱾ ᱟᱨ ᱩᱵ ᱢᱟ ᱡᱚᱛᱚ ᱠᱷᱟᱭᱚᱜ ᱪᱟᱵᱟ ᱟᱠᱟᱫᱼᱟᱭ᱾ ᱮᱱᱠᱷᱟᱱ ᱚᱱᱟ ᱪᱤᱠᱟᱹ, ᱟᱨ ᱜᱤᱫᱽᱨᱟᱹ ᱠᱚ ᱟᱹᱰᱤ ᱩᱰᱨᱟᱹᱭ ᱠᱟᱱᱟ ᱠᱚ ᱞᱟᱹᱭᱮᱫᱼᱟᱭ᱾ ᱛᱚ ᱧᱮᱞ ᱠᱟᱛᱮ ᱱᱟᱦᱟᱜ ᱢᱟᱱᱮ ᱪᱮᱫ ᱞᱮᱠᱟ ᱧᱮᱞᱮ ᱠᱟᱱᱟ ᱯᱮ, ᱱᱚᱝᱠᱟ ᱡᱩᱞᱩᱯ ᱠᱟᱛᱮ, ᱱᱚᱣᱟ ᱠᱚ ᱪᱟᱵᱟ ᱠᱟᱛᱮ᱾ ᱛᱚ ᱠᱚᱢᱮᱱᱴ ᱨᱮ ᱱᱟᱦᱟᱜ ᱞᱟᱹᱭ ᱛᱟᱵᱚᱱ ᱯᱮ ᱠᱟᱹᱴᱤᱡ ᱪᱮᱫ ᱞᱮᱠᱟ ᱧᱮᱞᱚᱜ ᱠᱟᱱᱟ᱾ ᱟᱡ ᱢᱟᱛᱚ ᱞᱟᱹᱭᱮᱫᱼᱟᱭ ᱵᱟᱝ ᱴᱷᱤᱠ ᱜᱤᱧ ᱵᱩᱡᱷᱟᱹᱣᱮᱫᱼᱟ, ᱨᱩᱣᱟᱹ ᱦᱚᱲ ᱞᱮᱠᱟᱧ ᱧᱮᱞᱚᱜ ᱠᱟᱱᱟ, ᱥᱮ ᱪᱮᱫ ᱞᱮᱠᱟ? ᱛᱚ ᱟᱹᱲᱤᱥᱚᱜ ᱠᱟᱱ ᱜᱮᱭᱟ ᱦᱚᱭᱚ ᱪᱟᱵᱟ ᱠᱮᱫ ᱠᱷᱟᱱᱮ᱾ ᱟᱨ ᱴᱩᱯᱤ ᱠᱚ ᱦᱚᱨᱚᱜ ᱵᱟᱲᱟᱜ ᱠᱟᱱᱟ, ᱵᱚᱦᱚᱜ ᱱᱟᱦᱟᱜ ᱫᱟᱱᱟᱝ ᱵᱟᱲᱟᱭᱮᱫ ᱛᱟᱭᱟ᱾ ᱟᱨ ᱛᱮᱦᱮᱧ ᱫᱚ ᱱᱟᱦᱟᱜ ᱛᱟᱵᱚᱱ ᱱᱤᱝᱠᱟᱹ ᱜᱮ᱾ ᱟᱨ ᱵᱷᱤᱰᱤᱭᱳ ᱯᱮ ᱠᱩᱥᱤᱭᱟᱠᱟᱫ ᱠᱷᱟᱱ ᱫᱚ ᱱᱟᱦᱟᱜ ᱞᱟᱭᱤᱠ ᱯᱮ, ᱥᱮᱭᱟᱨ ᱯᱮ, ᱟᱨ ᱡᱟᱦᱟᱸᱭ ᱜᱮ ᱱᱚᱣᱟ ᱪᱮᱱᱮᱞ ᱨᱮ ᱱᱟᱣᱟ ᱦᱮᱡ ᱠᱟᱱᱟ ᱯᱮ, ᱩᱱᱠᱩ ᱫᱚ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱢᱟ ᱛᱚᱵᱮ ᱠᱷᱟᱱ ᱫᱚ ᱛᱮᱦᱮᱧ ᱫᱚ ᱡᱚᱦᱟᱨ ᱜᱮ, ᱟᱨᱦᱚᱸ ᱱᱟᱦᱟᱜ ᱵᱚᱱ ᱧᱟᱯᱟᱢᱟ ᱱᱚᱝᱠᱟ ᱜᱮ᱾ ᱛᱤᱥ ᱦᱤᱞᱳᱜ? ᱛᱤᱥ ᱦᱤᱞᱳᱜ ᱵᱚᱱ ᱧᱟᱯᱟᱢᱟ? ᱜᱟᱯᱟ ᱩᱛᱟᱹᱨ᱾ ᱜᱟᱯᱟ ᱩᱛᱟᱹᱨ᱾ When there's no more hope is left in me.